ᱟᱱᱫᱚᱯᱩᱨ ᱵᱤᱳ ᱟᱥᱮᱠᱟ ᱨᱮ ᱦᱚᱞᱟ ᱢᱤᱫ ᱫᱩᱯᱩᱲᱩᱵ ᱦᱩᱭ ᱞᱮᱱᱟ ᱢᱟᱹᱬᱤᱜᱤᱨᱤ ᱟᱹᱛᱩ ᱨᱮ᱾ ᱚᱱᱟ ᱫᱩᱯᱩᱲᱩᱵ ᱨᱮᱫᱚ ᱯᱩᱱᱭᱟᱹ ᱜᱟᱶᱛᱟ ᱨᱤᱱ ᱦᱚᱲ ᱠᱚ ᱥᱮᱴᱮᱨ ᱞᱮᱱᱟ ᱟᱨ ᱚᱱᱟ ᱫᱩᱯᱩᱲᱩᱵ ᱨᱮ ᱱᱮᱣᱛᱟ ᱯᱮᱲᱟ ᱞᱮᱠᱟᱛᱮ ᱠᱚ ᱛᱟᱦᱮᱸ ᱠᱟᱱᱟ ᱟᱥᱮᱠᱟ ᱨᱟᱭᱨᱚᱝᱯᱩᱨ ᱦᱮᱰ ᱚᱯᱷᱤᱥ ᱨᱤᱱ ᱠᱟᱹᱢᱤᱭᱟᱹ ᱠᱚᱠᱚ ᱛᱟᱦᱮᱸ ᱠᱟᱱᱟ, ᱥᱟᱶᱛᱮ ᱠᱟᱹᱥᱤᱫᱮᱥ ᱯᱤᱲ ᱯᱟᱨᱜᱟᱱᱟ ᱠᱚᱢᱤᱴᱤ ᱨᱤᱱ ᱥᱟᱱᱟᱢ ᱢᱮᱢᱵᱚᱨ ᱠᱚ ᱛᱟᱦᱮᱸ ᱠᱟᱱᱟ᱾ ᱚᱱᱟ ᱫᱩᱯᱩᱲᱩᱵ ᱫᱚ ᱢᱤᱫ ᱵᱷᱟᱥᱚᱬᱵᱟᱡᱤ ᱫᱩᱯᱩᱲᱩᱵ ᱞᱮᱠᱟ ᱫᱚ ᱵᱟᱝ ᱦᱩᱭ ᱠᱟᱛᱮᱫ ᱢᱤᱫ ᱠᱩᱞᱤ ᱠᱩᱯᱩᱞᱤ ᱫᱩᱯᱩᱲᱩᱵ ᱦᱩᱭ ᱞᱮᱱᱟ᱾ ᱟᱨ ᱚᱱᱟ ᱫᱩᱯᱩᱲᱩᱵ ᱟᱵᱚ ᱵᱤᱥᱛᱤ ᱵᱟᱝ ᱢᱮᱱ ᱠᱟᱛᱮᱫ ᱩᱱᱠᱩ ᱜᱚᱢᱠᱮ ᱠᱚᱴᱷᱮᱱ ᱜᱮᱵᱚ ᱵᱟᱰᱟᱭᱟ ᱪᱮᱫ ᱞᱮᱠᱟ ᱦᱩᱭ ᱞᱮᱱᱟ ᱚᱱᱟ ᱠᱩᱞᱤ ᱠᱩᱯᱩᱞᱤ ᱫᱩᱯᱩᱲᱩᱵ ᱢᱮᱱᱛᱮ᱾ ᱯᱤᱲ ᱯᱟᱨᱜᱟᱱᱟ, ᱥᱟᱶᱛᱟ ᱢᱟᱹᱡᱷᱤ᱾ ᱟᱹᱞᱤᱧᱟᱜ ᱧᱩᱛᱩᱢ ᱫᱚ ᱱᱤᱲᱩᱢᱚᱬᱤ ᱢᱩᱨᱢᱩ᱾ ᱱᱤᱛᱚᱜ ᱫᱚ ᱠᱷᱟᱹᱥᱤ ᱫᱮᱥ ᱯᱤᱲ ᱯᱟᱦᱴᱟ ᱥᱮᱫ ᱠᱷᱚᱱ ᱫᱤᱥᱟᱹ ᱩᱫᱩᱜ ᱨᱮ ᱠᱟᱹᱢᱤᱭᱟᱹ ᱵᱷᱟᱨ ᱠᱚ ᱮᱢ ᱟᱠᱟᱫ ᱞᱤᱧᱟ᱾ ᱛᱮᱦᱮᱧ ᱱᱚᱣᱟ ᱡᱟᱦᱟᱸ ᱢᱟᱹᱬᱤᱜᱤᱨᱤ ᱟᱹᱛᱩ ᱨᱮ ᱡᱟᱦᱟᱸ ᱛᱤᱱᱟᱹᱜ ᱜᱮ ᱜᱟᱶᱛᱟ ᱠᱚ ᱢᱮᱥᱟ ᱠᱟᱛᱮ ᱛᱮᱦᱮᱧᱟᱜ ᱡᱟᱦᱟᱸ ᱫᱩᱯᱲᱩᱵ ᱦᱩᱭᱮᱱᱟ, ᱚᱱᱟ ᱫᱚ ᱟᱹᱰᱤ ᱥᱟᱨᱦᱟᱣ ᱨᱮᱱᱟᱜ ᱠᱟᱛᱷᱟ ᱠᱟᱱᱟ᱾ ᱱᱤᱛᱚᱜ ᱚᱠᱛᱚ ᱥᱮᱴᱮᱨ ᱟᱠᱟᱱᱟ, ᱟᱵᱚ ᱥᱟᱱᱟᱢ ᱠᱚ ᱡᱟᱦᱟᱸ ᱛᱤᱱᱟᱹᱜ ᱜᱮ ᱱᱚᱣᱟ ᱫᱤᱥᱚᱢ ᱨᱮ ᱡᱟᱦᱟᱸ ᱛᱤᱱᱟᱹᱜ ᱜᱮ ᱜᱟᱶᱛᱟ ᱢᱮᱱᱟᱜᱼᱟ, ᱜᱩᱨᱩ ᱜᱚᱢᱠᱮᱭᱟᱜ ᱦᱚᱨ ᱛᱮᱵᱚ ᱦᱤᱡᱩᱜ ᱢᱟ, ᱟᱞᱚᱵᱚ ᱱᱮᱭᱟᱣ ᱢᱟ, ᱟᱞᱚᱵᱚ ᱨᱚᱯᱚᱲ ᱢᱟ᱾ ᱛᱚᱵᱮ ᱛᱮᱦᱮᱧ ᱱᱚᱰᱮ ᱡᱟᱦᱟᱸ ᱡᱚᱠᱷᱚᱱ ᱠᱟᱛᱷᱟ ᱟᱸᱡᱚᱢᱮᱱᱟ, ᱵᱟᱨᱭᱟ ᱯᱮᱭᱟ ᱜᱟᱶᱛᱟ ᱢᱮᱥᱟ ᱠᱟᱛᱮ ᱱᱚᱣᱟ ᱢᱟᱹᱡᱷᱤ ᱱᱟᱭᱠᱮ ᱫᱩᱯᱲᱩᱵ ᱵᱚ ᱫᱚᱦᱚ ᱟᱠᱟᱫᱼᱟ, ᱱᱚᱣᱟᱛᱮ ᱟᱹᱰᱤ ᱥᱟᱨᱦᱟᱣ᱾ ᱱᱚᱝᱠᱟ ᱜᱮ ᱥᱟᱱᱟᱢ ᱯᱟᱲᱟ ᱨᱮᱱ ᱡᱟᱦᱟᱸ ᱜᱮ ᱫᱤᱥᱚᱢ ᱨᱮ ᱢᱮᱱᱟᱜ ᱵᱚᱱᱟ, ᱡᱚᱛᱚ ᱜᱟᱶᱛᱟ ᱢᱤᱫ ᱠᱟᱛᱮ ᱜᱩᱨᱩ ᱜᱚᱢᱠᱮᱭᱟᱜ ᱠᱟᱛᱷᱟ ᱩᱭᱦᱟᱹᱨ ᱠᱟᱛᱮ ᱟᱹᱠᱤᱱᱟᱜ ᱦᱚᱨ ᱰᱟᱦᱟᱨ ᱛᱮ ᱡᱩᱫᱤ ᱵᱚ ᱪᱟᱞᱟᱜᱼᱟ, ᱱᱚᱣᱟ ᱡᱟᱹᱛᱤ ᱥᱟᱹᱨᱤᱜᱮ ᱢᱤᱫᱚᱜ ᱟᱵᱚ ᱟᱨ ᱢᱤᱫᱴᱟᱝ ᱜᱩᱨᱩ ᱩᱢᱩᱞ ᱨᱮ ᱛᱟᱦᱮᱸ ᱠᱟᱛᱮ ᱱᱚᱣᱟ ᱡᱟᱹᱛᱤ ᱵᱚ ᱞᱟᱦᱟᱭᱟ, ᱱᱚᱣᱟ ᱨᱮᱭᱟᱜ ᱟᱹᱰᱤ ᱥᱟᱹᱨᱤ ᱯᱟᱹᱛᱭᱟᱹᱣ ᱢᱮᱱᱟᱜᱼᱟ᱾ ᱛᱮᱦᱮᱧ ᱢᱟᱹᱬᱤᱜᱤᱨᱤ ᱨᱮ ᱡᱟᱦᱟᱸ ᱫᱩᱯᱲᱩᱵ ᱦᱩᱭᱱᱟ, ᱢᱟᱹᱡᱷᱤ ᱯᱟᱨᱜᱟᱱᱟ, ᱪᱟᱸᱜᱟ ᱥᱮᱢᱞᱮᱫ ᱟᱨ ᱚᱞ ᱤᱱᱰᱤᱭᱟ ᱪᱮᱢᱮᱫ ᱟᱥᱲᱟ, ᱢᱤᱥᱚᱱ ᱥᱟᱨᱱᱟ, ᱮᱢᱟᱱ ᱛᱮᱢᱟᱱ ᱤᱫᱤ ᱠᱟᱛᱮ ᱟᱹᱰᱤᱜᱟᱱ ᱜᱟᱞᱚᱪ ᱦᱩᱭᱱᱟ᱾ ᱱᱚᱣᱟ ᱨᱮᱱᱟᱜ ᱜᱟᱞᱚᱪ ᱱᱩᱱᱟᱹᱜ ᱨᱟᱹᱥᱠᱟᱹ ᱵᱩᱡᱷᱟᱹᱣ ᱮᱱᱟ, ᱱᱩᱱᱟᱹᱜ ᱢᱟᱹᱡᱷᱤ ᱱᱟᱭᱠᱮ ᱠᱚᱣᱟᱜ ᱪᱮᱯᱮᱫ ᱦᱩᱭᱱᱟ᱾ ᱟᱹᱞᱤᱧ ᱟᱹᱰᱤ ᱛᱮᱫ ᱞᱤᱧ ᱠᱩᱥᱤᱭᱟᱜᱼᱟ ᱡᱮ ᱵᱟᱝ ᱵᱟᱲᱟᱭ ᱡᱤᱱᱤᱥ, ᱵᱟᱝ ᱵᱟᱲᱟᱭᱟᱜ ᱠᱚ ᱱᱚᱰᱮ ᱵᱚᱸᱜᱟ ᱵᱩᱨᱩ ᱠᱚ, ᱥᱟᱶᱛᱟ ᱨᱮᱱᱟᱜ ᱠᱚ, ᱥᱮᱪᱮᱫ ᱨᱮᱱᱟᱜ ᱠᱚ ᱟᱨ ᱞᱟᱠᱪᱟᱨ ᱨᱮᱱᱟᱜ ᱠᱟᱛᱷᱟ ᱠᱚ ᱠᱩᱠᱞᱤ ᱦᱮᱡ ᱮᱱᱟ ᱟᱨ ᱞᱟᱹᱭ ᱞᱟᱹᱯᱟᱹᱭ ᱦᱩᱭᱮᱱᱟ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱟᱹᱰᱤ ᱱᱟᱯᱟᱭ ᱦᱩᱭᱱᱟ᱾ ᱟᱨᱦᱚᱸ ᱦᱤᱡᱩᱜ ᱠᱟᱱ ᱫᱤᱱ ᱨᱮ ᱱᱚᱝᱠᱟ ᱜᱮ ᱡᱩᱫᱤ ᱫᱩᱲᱩᱵ ᱦᱩᱭᱩᱜᱼᱟ, ᱱᱚᱝᱠᱟ ᱡᱩᱫᱤ ᱠᱩᱠᱞᱤ ᱦᱤᱡᱩᱜᱼᱟ, ᱟᱞᱮ ᱟᱥᱮᱠᱟ ᱨᱟᱭᱨᱚᱝᱯᱩᱨ ᱦᱮᱰ ᱚᱯᱷᱤᱥ ᱠᱷᱚᱱᱟᱜ ᱟᱞᱮ ᱱᱚᱣᱟ ᱨᱮᱱᱟᱜ ᱞᱟᱹᱱᱟᱹᱭ ᱨᱮᱱᱟᱜ ᱞᱮ ᱫᱤᱲᱦᱟᱹᱜᱼᱟ ᱢᱮᱱᱛᱮ ᱞᱤᱧ ᱢᱮᱱᱟ᱾ ᱞᱟᱹᱠᱛᱤᱭᱟᱱ ᱵᱤᱪᱟᱹᱨ ᱫᱚ ᱱᱚᱣᱟ ᱛᱟᱦᱮᱸ ᱠᱟᱱᱟ ᱡᱮ ᱟᱵᱚ ᱥᱟᱶᱛᱟ ᱨᱮ ᱥᱟᱶᱛᱟ ᱞᱮᱠᱟᱛᱮ, ᱥᱮᱪᱮᱫ ᱞᱮᱠᱟᱛᱮ ᱟᱨ ᱞᱟᱠᱪᱟᱨ ᱞᱮᱠᱟᱛᱮ ᱪᱮᱫ ᱞᱮᱠᱟᱨᱮ ᱟᱵᱚ ᱵᱚ ᱪᱮᱯᱮᱫᱼᱟ ᱟᱨ ᱟᱵᱚᱣᱟᱜ ᱥᱟᱶᱛᱟ ᱨᱮ ᱡᱟᱦᱟᱸ ᱟᱹᱨᱤᱪᱟᱹᱞᱤ ᱨᱟᱭᱨᱤᱛ ᱥᱟᱶᱛᱮ ᱟᱵᱚᱣᱟᱜ ᱵᱚᱸᱜᱟ ᱵᱩᱨᱩ, ᱯᱟᱨᱟᱵᱽ ᱯᱩᱱᱟᱹᱭ, ᱪᱷᱩᱛ, ᱪᱷᱟᱹᱴᱭᱟᱹᱨ, ᱵᱷᱟᱸᱰᱟᱱ, ᱵᱟᱯᱞᱟ ᱠᱚ ᱪᱮᱫ ᱞᱮᱠᱟ ᱢᱤᱫ ᱞᱮᱠᱟ ᱵᱚ ᱢᱟᱱᱟᱣ ᱵᱟᱛᱟᱣᱟ, ᱱᱚᱜᱼᱚ ᱱᱚᱣᱟ ᱠᱚ ᱪᱮᱯᱮᱫ ᱨᱮᱱᱟᱝ ᱵᱤᱪᱟᱹᱨ ᱟᱪᱟᱨ ᱛᱟᱦᱮᱸ ᱠᱟᱱᱟ᱾ ᱟᱹᱰᱤ ᱪᱮᱨᱦᱟ ᱜᱮ ᱱᱚᱰᱮ ᱯᱩᱯᱩᱱᱤᱭᱟᱹ ᱜᱟᱶᱛᱟ ᱦᱮᱡ ᱠᱟᱛᱮ ᱠᱚ ᱥᱟᱢᱞᱟᱭ ᱞᱮᱱᱟ ᱟᱨ ᱩᱱᱟᱹᱜ ᱪᱮᱨᱦᱟ ᱱᱚᱰᱮ ᱪᱮᱯᱮᱫ ᱦᱩᱭᱮᱱᱟ᱾ ᱟᱨ ᱱᱚᱣᱟ ᱞᱮᱠᱟᱜᱮ ᱢᱟᱱᱟᱣ ᱵᱟᱛᱟᱣ ᱞᱮᱠᱷᱟᱱ ᱦᱤᱡᱩᱜ ᱠᱟᱱ ᱫᱤᱱ ᱨᱮ ᱟᱵᱚ ᱠᱷᱮᱨᱣᱟᱲ ᱡᱟᱹᱛᱤᱭᱟᱜ ᱡᱚᱛᱚ ᱥᱟᱶᱛᱟ ᱨᱮᱱᱟᱝ ᱫᱷᱚᱨᱚᱢ, ᱞᱟᱭᱼᱞᱟᱠᱪᱟᱨ, ᱟᱹᱨᱤᱪᱟᱹᱞᱤ ᱡᱚᱛᱚᱣᱟᱜ ᱵᱟᱧᱪᱟᱣ ᱛᱟᱦᱮᱱᱟ ᱢᱮᱱᱛᱮ ᱡᱚᱛᱚ ᱜᱟᱶᱛᱟ ᱦᱟᱸᱜ ᱠᱚ ᱢᱚᱱ ᱠᱮᱜᱼᱟ᱾